ᱡᱷᱟᱲᱠᱷᱚᱸᱰ ᱨᱮᱫᱚ ᱱᱤᱛᱚᱜ ᱡᱟᱦᱟᱸ ᱵᱚ ᱢᱮᱛᱟ ᱠᱚ ᱠᱟᱱᱟ ᱟᱵᱚ ᱪᱤᱞᱤ ᱩᱨᱟᱹᱝ ᱜᱩᱥᱴᱤ, ᱩᱱᱠᱩᱣᱟᱜ ᱦᱚᱸ ᱱᱤᱛᱚᱜ ᱤᱭᱩᱴᱩᱵᱽ ᱠᱚᱨᱮ ᱧᱮᱞᱚᱜ ᱠᱟᱱᱟ, ᱯᱷᱮᱥᱵᱩᱠ ᱠᱚᱨᱮ ᱧᱮᱞᱚᱜ ᱠᱟᱱᱟ, ᱚᱱᱚᱵᱚᱨᱛᱚ ᱥᱟᱨᱱᱟ ᱫᱷᱚᱨᱚᱢ ᱞᱟᱹᱜᱤᱫ ᱠᱚ ᱪᱷᱩᱴᱟᱹᱣ ᱟᱠᱟᱱᱟ᱾ ᱟᱞᱮ ᱡᱚᱵ ᱛᱚᱠ ᱥᱟᱨᱱᱟ ᱫᱷᱚᱨᱚᱢ ᱵᱟᱯᱮ ᱮᱢᱟᱞᱮ, ᱱᱚᱜᱼᱚ ᱱᱚᱝᱠᱟ ᱜᱮ ᱪᱷᱩᱴᱟᱹᱣ ᱠᱚᱜᱼᱟ ᱞᱮ᱾ ᱚᱱᱠᱟ ᱜᱮ ᱟᱵᱚ ᱥᱟᱨᱟ ᱵᱷᱟᱨᱚᱛ ᱨᱮ ᱯᱟᱸᱪᱴᱤ ᱥᱟᱛᱴᱤ ᱨᱟᱡᱽᱡᱚ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸᱭ ᱪᱷᱩᱴᱟᱹᱣ ᱟᱠᱟᱱᱟ, ᱡᱮ ᱡᱚᱵ ᱛᱚᱠ ᱟᱞᱮ ᱵᱟᱯᱮ ᱮᱢᱟᱞᱮᱭᱟ, ᱵᱟᱞᱮ ᱟᱲᱟᱜ ᱯᱮᱭᱟ᱾ ᱟᱫᱚ ᱱᱤᱛᱚᱜ ᱫᱚ ᱚᱱᱱᱟᱱᱱᱚ ᱯᱮᱯᱟᱨ ᱠᱚᱨᱮ ᱦᱚᱸ ᱚᱰᱚᱠᱚᱜ ᱠᱟᱱᱟ ᱡᱮ ᱱᱩᱠᱩ ᱥᱟᱨᱱᱟ ᱫᱷᱚᱨᱚᱢ ᱫᱚ ᱮᱢ ᱫᱚᱨᱠᱟᱨ ᱠᱟᱱ ᱜᱮᱭᱟ, ᱯᱨᱚᱠᱨᱤᱛᱤᱠ ᱯᱩᱡᱚᱠ ᱠᱟᱱᱟ ᱠᱚ, ᱟᱨ ᱠᱚ ᱫᱷᱚᱨᱚᱢ ᱛᱟᱠᱚ ᱦᱩᱭᱩᱜ ᱠᱟᱱᱟ ᱥᱟᱨᱱᱟ᱾ ᱟᱫᱚ ᱟᱹᱰᱤ ᱜᱮᱠᱚ ᱢᱮᱱᱮᱜᱼᱟ ᱱᱩᱠᱩ ᱟᱹᱫᱤᱵᱟᱹᱥᱤ ᱫᱚ ᱦᱤᱱᱫᱩ ᱠᱟᱱᱟ ᱠᱚ, ᱦᱤᱱᱫᱩ ᱨᱮᱠᱚ ᱛᱟᱦᱮᱸ ᱠᱟᱱᱟ᱾ ᱮᱱᱠᱷᱟᱱ ᱦᱤᱱᱫᱩ ᱨᱮ ᱡᱩᱫᱤ ᱞᱮ ᱛᱟᱦᱮᱸ ᱠᱟᱱᱟ, ᱮᱱᱠᱷᱟᱱ ᱢᱚᱦᱟᱢᱚᱦᱤᱢ ᱨᱟᱥᱴᱨᱚᱯᱚᱛᱤ ᱡᱮᱛᱮᱵᱮᱲᱮ ᱟᱡᱟᱜ ᱯᱚᱫ ᱨᱮ ᱫᱩᱲᱩᱵ ᱮᱱᱟ, ᱩᱱ ᱡᱚᱦᱚᱜ ᱦᱟᱱᱮ ᱢᱟᱱᱮ ᱠᱚ ᱡᱟᱹᱛᱤ ᱠᱮᱫᱟ ᱠᱚ, ᱪᱮᱠᱟ ᱠᱮᱫᱮᱭᱟ ᱠᱚ, ᱛᱟᱨᱯᱚᱨᱮ ᱡᱟᱭ ᱠᱚ ᱫᱩᱲᱩᱵ ᱠᱮᱫᱮᱭᱟ᱾ ᱯᱟᱨᱞᱟᱢᱮᱱᱴ ᱩᱫᱽᱜᱷᱟᱴᱚᱱ ᱮᱱᱟ, ᱚᱸᱰᱮ ᱵᱟᱠᱚ ᱱᱮᱣᱛᱟ ᱞᱮᱫᱮᱭᱟ᱾ ᱨᱟᱢ ᱢᱚᱱᱫᱤᱨ ᱵᱮᱱᱟᱣ ᱮᱱᱟ, ᱥᱩᱵᱷᱚ ᱠᱮᱜᱼᱟ ᱠᱚ, ᱯᱨᱟᱬᱚ ᱯᱨᱚᱛᱤᱥᱴᱷᱟ ᱠᱚ ᱪᱮᱫ ᱪᱮᱛᱟᱱ ᱵᱷᱳᱜᱽ ᱠᱚᱠᱚ ᱵᱮᱱᱟᱣ ᱠᱟᱜᱼᱟ, ᱚᱸᱰᱮ ᱵᱟᱠᱚ ᱦᱚᱦᱚᱣᱟᱫᱮᱭᱟ᱾ ᱟᱪᱪᱷᱟ, ᱮᱱᱠᱷᱟᱱ ᱟᱞᱮ ᱡᱩᱫᱤ ᱞᱮ ᱦᱤᱱᱫᱩ ᱠᱟᱱᱟ, ᱮᱱᱠᱷᱟᱱ ᱫᱚ ᱪᱮᱫᱟᱜ ᱵᱟᱯᱮ ᱦᱚᱦᱚᱣᱟᱫ ᱞᱮ? ᱱᱚᱜᱼᱚ ᱱᱚᱝᱠᱟ ᱟᱵᱚ ᱪᱮᱛᱟᱱ ᱨᱮ ᱦᱩᱭᱩᱜ ᱠᱟᱱᱛᱮ ᱪᱮᱫ ᱞᱮᱠᱟ ᱛᱮᱠᱚ ᱵᱤᱵᱷᱨᱟᱴ ᱵᱚᱱᱟ, ᱟᱵᱚᱨᱮᱱ ᱦᱚᱲ ᱠᱚ ᱦᱟᱱᱛᱮ ᱱᱟᱛᱮ ᱠᱚᱣᱟ, ᱱᱚᱜᱼᱚ ᱱᱚᱣᱟ ᱜᱮ ᱱᱩᱠᱩᱣᱟᱜ ᱠᱟᱹᱢᱤ ᱦᱚᱨᱟ ᱫᱚ ᱛᱟᱠᱚ᱾ ᱛᱚ ᱟᱞᱮ ᱡᱩᱫᱤ ᱞᱮ ᱦᱤᱱᱫᱩ ᱠᱟᱱᱟ, ᱮᱱᱠᱷᱟᱱ ᱦᱤᱱᱫᱩ ᱥᱚᱱᱢᱟᱱ ᱪᱮᱫᱟᱜ ᱵᱟᱠᱚ ᱮᱢᱟ ᱞᱮ ᱠᱟᱱᱟ? ᱟᱞᱮ ᱢᱟ ᱵᱟᱨᱚᱢᱵᱟᱨ ᱞᱮ ᱢᱮᱱᱮᱫᱼᱟ, ᱟᱞᱮ ᱫᱚ ᱦᱤᱱᱫᱩ ᱫᱚᱞᱮ ᱵᱟᱝ ᱠᱟᱱᱟ, ᱟᱞᱮ ᱫᱚᱞᱮ ᱯᱨᱚᱠᱨᱤᱛᱤ ᱯᱩᱡᱚᱠ ᱥᱟᱨᱱᱟ ᱫᱷᱚᱨᱚᱢ ᱦᱚᱲ ᱠᱟᱱᱟᱞᱮ᱾ ᱮᱱᱠᱷᱟᱱ ᱪᱮᱫᱟᱜ ᱟᱞᱮᱭᱟᱜ ᱫᱷᱚᱨᱚᱢ ᱵᱟᱯᱮ ᱮᱢᱟ ᱞᱮᱭᱟ? ᱡᱚᱭᱮᱱ ᱠᱚ ᱡᱟᱦᱟᱸ ᱛᱟᱦᱮᱸ ᱠᱟᱱᱟ 44 ᱞᱟᱠᱷ, ᱩᱱᱠᱩ ᱫᱚᱯᱮ ᱮᱢᱟᱫ ᱠᱚᱣᱟ᱾ ᱟᱞᱮ ᱫᱚ ᱦᱩᱭᱟ ᱨᱟᱡᱽ 50 ᱞᱟᱠᱷ ᱛᱟᱦᱮᱸ ᱠᱟᱱᱟ, ᱚᱱᱟ ᱵᱟᱯᱮ ᱮᱢᱟ ᱠᱟᱜ᱾ ᱮᱱᱠᱷᱟᱱ ᱫᱚ ᱟᱯᱮ ᱢᱟ ᱥᱚᱝᱵᱤᱫᱷᱟᱱ ᱚᱱᱩᱪᱷᱮᱫ 25 ᱯᱮ ᱩᱞᱞᱚᱝᱜᱷᱚᱱᱮ, ᱚᱢᱟᱱᱱᱚᱭᱮᱫᱼᱟ ᱯᱮ, ᱵᱟᱯᱮ ᱮᱢᱟ ᱞᱮ ᱠᱟᱱᱟ᱾ ᱮᱱᱠᱷᱟᱱ ᱟᱯᱮ ᱫᱩᱥᱤ ᱪᱮ ᱟᱞᱮ ᱫᱩᱥᱤ? ᱟᱞᱮᱭᱟᱜ ᱫᱚ ᱦᱚᱠ ᱢᱮᱱᱟᱜᱼᱟ, ᱫᱟᱹᱵᱤᱭᱟᱞᱮ᱾ ᱚᱱᱠᱟᱜᱮ ᱟᱹᱰᱤ ᱜᱟᱱ ᱡᱤᱱᱤᱥ ᱚᱰᱚᱠᱚᱜ ᱠᱟᱱᱟ, ᱥᱚᱨᱠᱟᱨ ᱪᱮᱛᱟᱱ ᱫᱚ ᱯᱨᱮᱥᱟᱨ ᱨᱟᱠᱟᱵ ᱠᱟᱱ ᱜᱮᱭᱟ᱾ ᱟᱫᱚ ᱱᱚᱜᱼᱚ ᱱᱚᱝᱠᱟᱱ ᱡᱤᱱᱤᱥ ᱟᱨᱮᱥᱮᱥ ᱟᱨ ᱵᱤᱡᱮᱯᱤ ᱥᱚᱨᱠᱟᱨ ᱱᱚᱜᱼᱚ ᱱᱚᱝᱠᱟ ᱠᱤᱱ ᱢᱮᱱ ᱫᱟᱲᱮᱭᱟᱜ ᱠᱟᱱᱟ᱾ ᱟᱨ ᱱᱤᱛᱚᱜ ᱢᱮᱱ ᱞᱮᱠᱷᱟᱱ ᱵᱷᱟᱨᱚᱛ ᱵᱚᱨᱥᱚ ᱨᱮ ᱥᱟᱥᱚᱱᱮᱜᱼᱟ ᱟᱹᱫᱤᱵᱟᱹᱥᱤ᱾ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱢᱮᱱᱟᱜ ᱠᱤᱱᱟ᱾ ᱥᱟᱥᱚᱱ ᱫᱚ ᱚᱠᱚᱭᱟᱜ ᱪᱟᱹᱞᱩᱜ ᱠᱟᱱᱟ? ᱟᱹᱫᱤᱵᱟᱹᱥᱤ ᱢᱤᱫᱴᱟᱝ ᱮ ᱥᱟᱥᱚᱱᱮᱜᱼᱟ᱾ ᱮᱱᱠᱷᱟᱱ ᱟᱯᱮ ᱢᱟ ᱟᱹᱫᱤᱵᱟᱹᱥᱤ ᱴᱷᱮᱱ ᱠᱚᱯᱮ ᱥᱟᱥᱚᱱ ᱦᱚᱪᱚ᱾ ᱚᱱᱠᱟᱜᱮ ᱟᱹᱞᱤᱧ ᱢᱮᱱᱟ, ᱳᱰᱤᱥᱟ ᱨᱮ ᱱᱤᱛᱚᱜ ᱢᱳᱦᱚᱱ ᱪᱚᱨᱚᱬ ᱢᱟᱹᱡᱷᱤ ᱢᱮᱱᱟᱭᱟ ᱪᱤᱯ ᱢᱤᱱᱤᱥᱴᱟᱨ, ᱩᱱᱤ ᱦᱚᱸ ᱥᱟᱱᱛᱟᱲ ᱜᱮ, ᱟᱹᱫᱤᱵᱟᱹᱥᱤ ᱜᱮ᱾ ᱮᱱᱠᱷᱟᱱ ᱳᱰᱤᱥᱟ ᱦᱚᱸᱛᱚᱭ ᱥᱟᱥᱚᱱᱮᱜᱼᱟ᱾ ᱞᱮᱠᱤᱱ ᱱᱩᱠᱩ ᱫᱚ ᱟᱹᱫᱤᱵᱟᱹᱥᱤ ᱞᱟᱹᱜᱤᱫ ᱫᱚ ᱵᱟᱠᱚ ᱠᱚᱨᱟᱣ ᱜᱮᱭᱟ᱾ ᱵᱤᱡᱮᱯᱤ ᱦᱤᱡᱩᱜ, ᱠᱚᱝᱜᱨᱮᱥ ᱦᱤᱡᱩᱜ, ᱵᱤᱡᱮᱰᱤ ᱦᱤᱡᱩᱜ, ᱟᱨ ᱡᱟᱦᱟᱸᱭ ᱠᱚ ᱦᱤᱡᱩᱜ, ᱟᱠᱚ ᱫᱚ ᱯᱟᱨᱴᱤ ᱞᱟᱹᱜᱤᱫ ᱠᱚ ᱠᱚᱨᱟᱣᱟ᱾ ᱱᱚᱜᱼᱚ ᱱᱚᱝᱠᱟᱱ ᱡᱤᱱᱤᱥ ᱟᱵᱚ ᱟᱹᱫᱤᱵᱟᱹᱥᱤ ᱞᱟᱹᱜᱤᱫ ᱫᱚ ᱵᱟᱠᱚ ᱠᱚᱨᱟᱣᱟ᱾ ᱟᱨ ᱱᱩᱠᱩ ᱫᱚ ᱜᱚᱢᱠᱮ ᱢᱮᱱ ᱠᱮᱫ ᱞᱮᱠᱟ, ᱟᱠᱚ ᱫᱚ ᱵᱤᱠᱟᱥ, ᱟᱠᱚᱣᱟᱜ ᱞᱟᱹᱜᱤᱫ ᱛᱮ ᱵᱤᱠᱟᱥ, ᱥᱚᱢᱩᱦᱚ ᱞᱟᱹᱜᱤᱫ ᱛᱮ ᱵᱤᱠᱟᱥ, ᱚᱱᱟ ᱜᱮ ᱛᱟᱠᱚ ᱟᱠᱚᱣᱟᱜ ᱫᱚ ᱟᱡᱮᱱᱰᱟ ᱢᱮᱱᱟᱜᱼᱟ᱾ ᱟᱨ ᱡᱟᱦᱟᱸ ᱛᱤᱱᱟᱹᱜ ᱟᱵᱚᱣᱟᱜ ᱨᱤᱡᱟᱨᱵᱷ ᱥᱤᱴ ᱛᱮᱠᱚ ᱪᱟᱞᱟᱜ ᱠᱟᱱᱟ, ᱥᱟᱱᱛᱟᱲ ᱟᱹᱫᱤᱵᱟᱹᱥᱤ ᱞᱟᱹᱜᱤᱫ ᱞᱮ ᱠᱟᱹᱢᱤᱭᱟ, ᱵᱟᱝᱠᱷᱟᱱ ᱪᱮᱫ ᱞᱟᱹᱜᱤᱫ ᱞᱮ ᱠᱟᱹᱢᱤᱭᱟ, ᱚᱱᱟ ᱫᱚ ᱛᱟᱠᱚ ᱵᱟᱹᱱᱩᱜᱼᱟ ᱟᱡᱮᱱᱰᱟ ᱨᱮᱫᱚ᱾ ᱠᱷᱟᱹᱞᱤ ᱵᱷᱳᱴ ᱞᱟᱹᱜᱤᱫ ᱢᱮᱱᱟᱜᱼᱟ, ᱟᱵᱚ ᱞᱟᱹᱜᱤᱫ ᱠᱚ ᱨᱤᱡᱟᱨᱵᱷ ᱠᱚ ᱫᱚᱦᱚ ᱟᱠᱟᱫ, ᱪᱟᱞᱟᱜ ᱢᱮ ᱵᱷᱟᱹᱭ ᱚᱸᱰᱮ, ᱡᱟᱦᱟᱸ ᱞᱮᱠᱟᱛᱮᱢ ᱫᱟᱲᱮᱭᱟᱜ ᱠᱷᱟᱱ ᱯᱟᱹᱪᱷᱞᱟᱹ ᱥᱮᱫ ᱨᱮ ᱫᱩᱲᱩᱵ ᱠᱚᱜ ᱢᱮ᱾ ᱜᱚᱢᱠᱮ ᱞᱮᱠᱟ ᱢᱮᱱ ᱠᱟᱛᱮ ᱢᱤᱫᱴᱟᱝ ᱡᱤᱱᱤᱥ ᱤᱧ ᱟᱹᱜᱩᱭᱟ ᱯᱟᱨᱞᱟᱢᱮᱱᱴ ᱠᱷᱚᱡᱟᱜ ᱵᱟᱝᱠᱷᱟᱱ ᱟᱥᱮᱢᱵᱞᱤ ᱠᱷᱚᱡᱟᱜ, ᱚᱱᱟ ᱪᱤᱱᱛᱟᱹ ᱫᱷᱟᱨᱟ ᱫᱚ ᱵᱟᱹᱱᱩᱜᱼᱟ, ᱟᱠᱚᱣᱟᱜ ᱟᱡᱮᱱᱰᱟ ᱨᱮ ᱚᱠᱟ ᱠᱚ ᱵᱟᱹᱱᱩᱜᱼᱟ᱾ ᱱᱚᱜᱼᱚ ᱱᱚᱝᱠᱟ ᱱᱤᱛᱚᱜ ᱪᱟᱹᱞᱩ ᱟᱠᱟᱱᱟ᱾ ᱟᱫᱚ ᱟᱵᱚ ᱡᱩᱫᱤ ᱟᱥᱟᱜ ᱟᱵᱚ ᱱᱩᱠᱩ ᱴᱷᱮᱱ ᱠᱷᱚᱡᱟᱜ, ᱮᱱᱠᱷᱟᱱ ᱱᱚᱜᱼᱚ ᱱᱚᱝᱠᱟ ᱨᱟᱞᱤ ᱢᱮ, ᱵᱟᱝᱠᱷᱟᱱ ᱫᱚ ᱨᱮᱞ ᱨᱳᱰ ᱪᱟᱠᱟ ᱡᱟᱢ ᱢᱮ, ᱮᱱᱠᱷᱟᱱ ᱠᱤᱪᱷᱤ ᱤᱯᱷᱮᱠᱴ ᱧᱟᱢᱚᱜᱼᱟ᱾ ᱮᱱ ᱨᱮᱦᱚᱸ ᱤᱧᱤᱧ ᱩᱭᱦᱟᱹᱨᱟ ᱛᱟᱵᱚ, ᱜᱚᱢᱠᱮ ᱛᱤᱠᱤᱱ ᱥᱟᱛ ᱨᱟᱡᱽ ᱨᱮ ᱵᱟᱝᱠᱷᱟᱱ ᱯᱟᱸᱪ ᱨᱟᱡᱽ ᱨᱮ ᱢᱚᱦᱟᱢᱚᱦᱤᱢ ᱨᱟᱥᱴᱨᱚᱯᱚᱛᱤ ᱟᱨ ᱯᱨᱚᱫᱷᱟᱱ ᱢᱚᱱᱛᱨᱤᱭᱟᱜ ᱯᱷᱳᱴᱳ ᱤᱭᱟᱹ ᱠᱟᱛᱮ ᱜᱚᱴᱟ ᱵᱚ ᱟᱥᱮᱱ ᱠᱮᱜᱼᱟ᱾ ᱮᱱ ᱨᱮᱦᱚᱸ ᱱᱩᱠᱩᱣᱟᱜ ᱦᱨᱩᱫᱚᱭ ᱵᱟᱭ ᱯᱮᱨᱮᱞ ᱞᱮᱱᱟ ᱡᱮ ᱟᱹᱫᱤᱵᱟᱹᱥᱤ ᱥᱟᱨᱱᱟ ᱧᱟᱢ ᱠᱟᱱᱟ ᱠᱚ ᱯᱨᱚᱠᱨᱤᱛᱤᱠ ᱯᱩᱡᱟᱹ ᱵᱟᱞᱟ, ᱱᱤᱛ ᱯᱚᱨᱡᱚᱱᱛᱚ ᱦᱚᱸ ᱵᱟᱠᱚ ᱩᱭᱦᱟᱹᱨ ᱞᱮᱫᱟ᱾ ᱮᱱᱠᱷᱟᱱ ᱟᱵᱚ ᱪᱮᱫ ᱞᱮᱠᱟᱛᱮ ᱵᱚ ᱤᱭᱟᱹᱭᱟ? ᱠᱮᱵᱚᱞ ᱜᱚᱢᱠᱮ ᱢᱮᱱ ᱞᱮᱠᱟ ᱡᱩᱢᱤᱫᱚᱜ ᱢᱟ, ᱥᱟᱸᱜᱮ ᱦᱚᱲ ᱡᱩᱫᱤ ᱟᱵᱚ ᱵᱚ ᱨᱟᱥᱛᱟ ᱛᱮᱵᱚ ᱚᱰᱚᱠᱚᱜᱼᱟ, ᱮᱱᱠᱷᱟᱱ ᱫᱚ ᱥᱚᱨᱠᱟᱨᱮ ᱟᱸᱡᱚᱢ ᱜᱮᱭᱟ᱾ ᱟᱫᱚ ᱟᱹᱰᱤ ᱨᱚᱠᱚᱢ ᱨᱟᱥᱛᱟ ᱱᱚᱣᱟ ᱞᱟᱹᱜᱤᱫ ᱛᱮᱦᱚᱸ ᱜᱚᱢᱠᱮ ᱵᱮᱱᱟᱣ ᱟᱠᱟᱫ ᱵᱚᱱᱟᱭ, ᱪᱮᱫ ᱞᱮᱠᱟ ᱛᱮᱵᱚ ᱫᱟᱲᱮᱜᱼᱟ, ᱚᱱᱟ ᱦᱚᱸ ᱩᱯᱟᱭ ᱞᱟᱹᱭ ᱟᱠᱟᱫ ᱵᱚᱱ ᱜᱮᱭᱟ, ᱚᱱᱟ ᱠᱚᱨᱟᱣ ᱛᱮᱜᱮ ᱦᱩᱭᱩᱜᱼᱟ᱾ ᱟᱨ ᱞᱟᱥᱴ ᱨᱮᱞᱤᱧ ᱢᱮᱱᱟ, ᱛᱮᱦᱮᱧ ᱜᱮ ᱵᱮᱯᱚᱨ ᱨᱤᱧ ᱧᱮᱞᱮᱫ ᱛᱟᱦᱮᱸ ᱡᱚ, ᱡᱩᱮᱞ ᱳᱨᱟᱢᱮ ᱢᱮᱱᱮᱜᱼᱟ, ᱟᱹᱫᱤᱵᱟᱹᱥᱤ ᱵᱮᱯᱟᱨ ᱢᱚᱱᱛᱨᱤ, ᱵᱷᱟᱨᱚᱛ ᱨᱮᱱ ᱟᱹᱫᱤᱵᱟᱹᱥᱤ ᱟᱠᱚ ᱞᱟᱹᱜᱤᱫ ᱞᱮ ᱵᱤᱠᱟᱥᱮᱜᱼᱟ, ᱠᱮᱵᱤᱱᱮᱴ ᱨᱮ ᱟᱹᱰᱤ ᱨᱚᱠᱚᱢ ᱡᱤᱱᱤᱥ ᱠᱚ ᱯᱟᱥ ᱟᱠᱟᱫᱼᱟ᱾ ᱟᱫᱚᱧ ᱯᱟᱲᱦᱟᱣ ᱠᱮᱭᱟ, ᱚᱠᱟ ᱨᱮᱫᱚ ᱨᱟᱥᱛᱟ, ᱚᱠᱟ ᱨᱮᱫᱚ ᱠᱩᱧ, ᱚᱠᱟ ᱨᱮᱫᱚ ᱚᱲᱟᱜ, ᱚᱠᱟ ᱨᱮᱫᱚ ᱪᱮᱫ, ᱱᱟᱱᱟ ᱯᱨᱚᱠᱟᱨ ᱡᱤᱱᱤᱥ ᱚᱱᱟ ᱵᱷᱤᱛᱨᱤ ᱨᱮᱠᱚ ᱚᱞ ᱟᱠᱟᱫᱼᱟ᱾ ᱟᱫᱚ ᱚᱱᱟ ᱯᱟᱪᱷᱮ ᱥᱟᱨᱱᱟ ᱫᱷᱚᱨᱚᱢ ᱠᱚᱠᱚ ᱚᱞ ᱟᱠᱟᱫᱼᱟ ᱪᱮ ᱮᱢᱟ ᱠᱚᱣᱟᱞᱮ ᱢᱮᱱᱛᱮ᱾ ᱟᱫᱚ ᱱᱩᱭ ᱦᱚᱸ ᱯᱟᱞᱮ ᱛᱚ ᱵᱟᱨ ᱯᱮ ᱫᱷᱟᱣ ᱮ ᱢᱚᱱᱛᱨᱤᱭᱮᱱ ᱜᱮᱭᱟ, ᱟᱹᱫᱤᱵᱟᱹᱥᱤ ᱵᱮᱯᱟᱨ ᱢᱚᱱᱛᱨᱤ᱾ ᱥᱩᱱᱫᱚᱨᱜᱚᱲ ᱨᱮ ᱩᱱᱟᱹᱜ ᱦᱩᱭᱩᱜ ᱠᱟᱱᱟ, ᱩᱲᱤᱥᱥᱟ ᱨᱤᱱᱤᱡ ᱦᱚᱲ ᱠᱟᱱᱟᱭ, ᱩᱱᱤ ᱦᱚᱸ ᱵᱟᱭ ᱩᱭᱦᱟᱹᱨ ᱧᱟᱢ ᱫᱟᱲᱮᱭᱟᱜ ᱠᱟᱱᱟ ᱡᱮ ᱤᱧᱟᱹᱜ ᱦᱚᱸ ᱛᱤᱧ ᱥᱟᱨᱱᱟ ᱫᱷᱚᱨᱚᱢ ᱢᱟ ᱫᱚᱨᱠᱟᱨ ᱠᱟᱱ ᱜᱮᱭᱟ᱾ ᱟᱫᱚ ᱱᱩᱠᱩ ᱫᱚ ᱥᱟᱨᱱᱟ ᱫᱚᱠᱚ ᱵᱟᱝ ᱠᱟᱱᱟ, ᱡᱟᱦᱟᱸ ᱛᱤᱱᱟᱹᱜ ᱤᱧ ᱢᱮᱱᱟ MLA, MP, chief minister, president, ᱡᱟᱦᱟᱸ ᱜᱮ, ᱱᱩᱠᱩ ᱫᱚ ᱡᱚᱛᱚ ᱦᱤᱱᱫᱩ ᱠᱟᱱᱟ ᱠᱚ᱾ ᱱᱩᱠᱩ ᱫᱚ ᱡᱩᱫᱤ ᱥᱟᱨᱱᱟ ᱠᱚ ᱦᱩᱭ ᱠᱚᱜᱼᱟ, ᱠᱚᱢ ᱥᱮ ᱠᱚᱢ ᱪᱟᱹᱠᱨᱤ ᱛᱤᱧ ᱟᱞᱚ ᱛᱟᱦᱮᱱ ᱢᱟ, ᱮᱱ ᱨᱮᱦᱚᱸᱧ ᱢᱮᱱᱟ, ᱟᱵᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱡᱟᱦᱟᱸ ᱞᱮᱠᱟ ᱯᱟᱨᱞᱟᱢᱮᱱᱴ ᱨᱮᱠᱤᱱ ᱨᱚᱲ ᱞᱮᱜᱼᱟ, ᱤᱧᱟᱹᱜ ᱫᱚ ᱵᱟᱭ ᱛᱟᱦᱮᱱ ᱨᱮᱦᱚᱸ ᱯᱚᱫ ᱛᱤᱧ ᱪᱮᱫ ᱦᱚᱸ ᱪᱤᱱᱛᱟ ᱵᱟᱝᱟ, ᱠᱤᱱᱛᱩ ᱥᱚᱢᱟᱡᱽ ᱤᱧ ᱵᱟᱧᱪᱟᱣᱟ᱾ ᱱᱩᱠᱩ ᱚᱱᱟ ᱦᱚᱸ ᱵᱟᱠᱚ ᱩᱭᱦᱟᱹᱨᱮᱫ᱾ ᱵᱟᱝᱠᱷᱟᱱ ᱩᱱᱟᱹᱜ ᱢᱟᱨᱟᱝ ᱯᱚᱫ ᱨᱮ ᱢᱮᱱᱟᱜ ᱠᱚᱣᱟ᱾ ᱢᱟᱲᱟᱝ ᱮ ᱛᱟᱦᱮᱸ ᱠᱟᱱᱟ ᱚᱨᱡᱩᱱ ᱢᱩᱱᱰᱟ, ᱩᱱᱤ ᱦᱚᱸ ᱤᱱᱠᱟᱹᱱᱤᱡ ᱜᱮ᱾ ᱱᱤᱛ ᱢᱮᱱᱟᱭ ᱡᱩᱭᱮᱞ ᱳᱨᱟᱢ, ᱩᱱᱤ ᱦᱚᱸ ᱤᱱᱠᱟᱹᱱᱤᱡ᱾ ᱟᱫᱚ ᱱᱩᱠᱩ ᱫᱚ ᱵᱟᱠᱚ ᱩᱭᱦᱟᱹᱨᱮᱜᱼᱟ ᱥᱚᱢᱟᱡᱽ ᱪᱮᱫ ᱞᱮᱠᱟᱛᱮ ᱵᱟᱧᱪᱟᱜᱼᱟ, ᱟᱞᱮ ᱪᱮᱫ ᱞᱮᱠᱟᱛᱮᱞᱮ ᱵᱟᱧᱪᱟᱜᱼᱟ, ᱚᱱᱟ ᱜᱮᱠᱚ ᱩᱭᱦᱟᱹᱨᱮᱜᱼᱟ᱾ ᱟᱫᱚ ᱱᱚᱜᱼᱚ ᱱᱚᱝᱠᱟᱱ ᱟᱠᱚ ᱢᱟ ᱵᱤᱠᱟᱥ, ᱟᱫᱚ ᱵᱤᱠᱟᱥ ᱞᱟᱹᱜᱤᱫ ᱫᱚ ᱟᱠᱚ ᱫᱚ ᱴᱷᱤᱠ ᱜᱮᱭᱟ ᱠᱚ, ᱠᱤᱱᱛᱩ ᱥᱚᱢᱟᱡᱽ ᱵᱟᱧᱪᱟᱣ ᱞᱟᱹᱜᱤᱫ ᱫᱚ ᱱᱩᱠᱩ ᱫᱚ ᱚᱱᱯᱷᱤᱴ᱾ ᱠᱤᱱᱛᱩ ᱟᱵᱚ ᱜᱮᱵᱚ ᱵᱷᱮᱡᱟ ᱟᱠᱟᱫ ᱠᱚᱣᱟ, ᱯᱷᱤᱴ ᱮᱱᱟ, ᱚᱱᱯᱷᱤᱴ ᱮᱱᱟ, ᱫᱩᱲᱩᱵ ᱟᱠᱟᱱᱟ ᱠᱚ ᱥᱟᱞᱟ ᱥᱤᱴ ᱨᱮ᱾ ᱟᱫᱚ ᱚᱱᱮ ᱚᱱᱠᱟ ᱠᱟᱛᱷᱟ ᱡᱮ ᱜᱚᱴᱟ ᱜᱮ ᱱᱤᱛᱚᱜ ᱫᱚ ᱰᱚᱵᱚᱞ ᱤᱧᱡᱤᱱ ᱵᱟᱝᱠᱷᱟᱱ ᱚᱠᱟᱨᱮ ᱥᱤᱝᱜᱮᱞ ᱤᱧᱡᱤᱱ ᱪᱟᱹᱞᱩ ᱟᱠᱟᱫᱼᱟ᱾ ᱱᱚᱜᱼᱚ ᱱᱚᱝᱠᱟᱱ ᱡᱤᱱᱤᱥ ᱛᱮᱦᱮᱧ ᱚᱰᱚᱠᱚᱜ ᱠᱟᱱᱟ᱾ ᱟᱨ ᱢᱩᱪᱟᱹᱫ ᱨᱮ ᱟᱨᱚ ᱮᱴᱟᱜ ᱦᱚᱸ ᱯᱮᱯᱚᱨ ᱨᱤᱧ ᱧᱮᱞ ᱞᱮᱜᱼᱟ, ᱡᱩᱫᱤ ᱵᱤᱡᱮᱯᱤ ᱥᱚᱨᱠᱟᱨᱮ ᱛᱟᱦᱮᱱ ᱜᱮᱭᱟ, ᱮᱱᱠᱷᱟᱱ ᱥᱟᱨᱟ ᱵᱷᱟᱨᱚᱛ ᱨᱮ ᱟᱠᱚ ᱡᱟᱦᱟᱱᱟᱜ ᱢᱤᱫᱴᱟᱝ ᱠᱟᱨᱰ ᱛᱚ ᱢᱤᱫᱴᱟᱝ ᱵᱷᱳᱴ, ᱯᱚᱨᱤᱪᱚᱭ ᱢᱤᱫᱴᱟᱝ, ᱵᱷᱳᱴ ᱢᱤᱫᱴᱟᱝ, ᱛᱟᱨ ᱢᱟᱱᱮ ᱢᱤᱫ ᱫᱷᱟᱣ ᱨᱮ 30ᱴᱤ ᱨᱟᱡᱽᱡᱚ ᱨᱮ ᱤᱞᱮᱠᱥᱚᱱ ᱦᱩᱭᱩᱜᱼᱟ᱾ ᱟᱫᱚ ᱱᱚᱜᱼᱚ ᱱᱚᱝᱠᱟᱱ ᱪᱤᱱᱛᱟᱹ ᱫᱷᱟᱨᱟ ᱛᱮᱦᱮᱧ ᱱᱩᱭ ᱵᱤᱡᱮᱯᱤ ᱥᱚᱨᱠᱟᱨᱮ ᱟᱹᱜᱩᱭᱮᱜᱼᱟ᱾